ᱡᱚᱦᱟᱨ ᱜᱟᱛᱮ ᱠᱚ, ᱱᱤᱛᱚᱜ ᱤᱧ ᱦᱮᱡ ᱠᱟᱱ ᱛᱟᱵᱚᱱᱟ ᱢᱤᱫᱴᱟᱝ ᱱᱟᱢᱰᱟᱠ ᱯᱟᱞᱟ ᱱᱚᱰᱮ ᱦᱩᱭᱩᱜ ᱞᱟᱹᱜᱤᱫ, ᱟᱨ ᱚᱱᱟ ᱨᱮᱱ ᱡᱩᱣᱟᱹᱱ ᱠᱚᱲᱟ ᱠᱚ ᱛᱩᱞᱩᱡ ᱧᱟᱯᱟᱢ ᱦᱚᱪᱚ ᱵᱚᱱᱟ᱾ ᱟᱨ ᱩᱱᱠᱩ ᱜᱮ ᱢᱤᱫ ᱵᱟᱨ ᱠᱟᱛᱷᱟ ᱵᱚᱱ ᱠᱩᱞᱤ ᱠᱚᱣᱟ, ᱩᱱᱠᱩ ᱴᱷᱮᱱ ᱵᱚᱱ ᱵᱟᱲᱟᱭ ᱡᱚᱝᱟ ᱟᱨ ᱪᱮᱫ ᱠᱚ ᱫᱤᱱ ᱟᱨ ᱪᱮᱫ ᱞᱮᱠᱟ ᱠᱚ ᱦᱩᱭ ᱦᱚᱪᱚᱭᱮᱫᱟ, ᱚᱱᱟ ᱵᱟᱨᱮ ᱛᱮᱵᱚᱱ ᱵᱟᱰᱟᱭᱟ᱾ ᱫᱮᱞᱟ ᱟᱪᱪᱷᱟ, ᱵᱚᱱ ᱠᱩᱞᱤ ᱞᱮᱠᱚ ᱜᱮ᱾ ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱵᱟᱰᱟᱭ ᱧᱟᱢ ᱠᱟᱱᱟ ᱟᱯᱮ ᱟᱛᱳ ᱨᱮ ᱠᱩᱞᱤ ᱯᱟᱞᱣᱟᱱ ᱞᱟᱹᱲᱦᱟᱹᱭ ᱦᱩᱭᱩᱜ ᱞᱟᱹᱜᱤᱫ, ᱟᱫᱚ ᱪᱮᱫ ᱞᱮᱠᱟ, ᱥᱟᱹᱨᱤ ᱜᱮ? ᱦᱮᱸ, ᱟᱞᱮ ᱱᱚᱣᱟ ᱫᱤᱞ ᱡᱟᱞᱮ ᱥᱯᱳᱨᱴᱤᱝ ᱠᱞᱟᱵᱽ, ᱡᱟᱢᱪᱩᱣᱟᱹ, ᱠᱟᱴᱷᱤᱠᱩᱸᱰ, ᱫᱩᱢᱠᱟ, ᱱᱚᱰᱮ ᱫᱚ ᱡᱟᱣ ᱵᱚᱪᱷᱚᱨ ᱞᱮᱠᱟ ᱜᱮ ᱱᱚᱰᱮ ᱠᱩᱲᱤ ᱯᱟᱦᱞᱣᱟᱱ ᱭᱟ ᱠᱚᱲᱟ ᱯᱟᱦᱞᱣᱟᱱ ᱞᱟᱹᱲᱦᱟᱹᱭ ᱦᱩᱭᱩᱜᱼᱟ᱾ ᱱᱚᱣᱟ 5 ᱡᱩᱞᱟᱭ 11 ᱵᱟᱡᱮ ᱠᱷᱚᱡ ᱯᱟᱦᱞᱣᱟᱱ ᱞᱟᱹᱲᱦᱟᱹᱭ ᱱᱚᱰᱮ ᱥᱴᱟᱨᱴᱚᱜᱼᱟ᱾ ᱟᱫᱚ ᱡᱟᱦᱟᱸ ᱠᱚᱨᱮᱱ ᱜᱮ ᱟᱯᱮ ᱧᱮᱧᱮᱞ ᱵᱚᱭᱦᱟ ᱴᱷᱮᱱ ᱱᱮᱦᱚᱨ ᱢᱮᱱᱟᱜᱼᱟ, ᱡᱟᱦᱟᱸ ᱠᱚᱨᱮᱱ ᱜᱮ ᱠᱩᱲᱤ ᱠᱚᱲᱟ ᱢᱮᱱᱟᱜ ᱠᱚᱣᱟ ᱮᱱᱠᱷᱟᱱ ᱞᱟᱹᱲᱦᱟᱹᱭ ᱞᱟᱹᱜᱤᱫ ᱯᱟᱦᱞᱣᱟᱱ ᱞᱮᱠᱟ, ᱛᱚᱵᱮ ᱱᱚᱰᱮ ᱯᱮ ᱦᱮᱡ ᱫᱟᱲᱮᱭᱟᱜᱼᱟ᱾ ᱢᱮᱱᱠᱷᱟᱱ ᱫᱟ, ᱛᱷᱚᱲᱟ ᱯᱨᱟᱭᱤᱡᱽ ᱦᱚᱸ ᱛᱷᱚᱲᱟᱢ ᱞᱟᱹᱭ ᱛᱟᱵᱚᱱ ᱠᱷᱟᱡ ᱪᱮᱫ ᱞᱮᱠᱟ ᱫᱷᱟᱨᱟ ᱢᱮᱱᱟᱜ ᱠᱟᱫᱟ, ᱚᱱᱟ ᱦᱚᱸ ᱵᱟᱲᱟᱭ ᱦᱚᱪᱚ ᱞᱮᱠᱷᱟᱡ ᱛᱷᱚᱲᱟ ᱴᱷᱤᱠ ᱠᱚᱜᱼᱟ᱾ ᱠᱩᱲᱤ ᱯᱟᱦᱞᱣᱟᱱ ᱫᱚ ᱯᱷᱟᱨᱥᱴ ᱯᱨᱟᱭᱤᱡᱽ ᱞᱮᱠᱟᱛᱮ 7000 ᱢᱮᱱᱟᱜᱼᱟ, ᱥᱮᱠᱮᱱᱰ ᱯᱨᱟᱭᱤᱡᱽ 5000, ᱟᱨ ᱥᱮᱢᱤ ᱨᱮ 1000 ᱠᱤᱱ ᱧᱟᱢᱟ᱾ ᱠᱩᱲᱤ ᱯᱟᱦᱞᱣᱟᱱᱟᱜ ᱯᱨᱟᱭᱤᱡᱽ ᱠᱟᱱᱟ᱾ ᱟᱨ ᱡᱮᱭᱥᱮ ᱠᱚᱲᱟ ᱯᱟᱦᱞᱣᱟᱱᱟᱜ 10,000 ᱯᱨᱚᱛᱷᱚᱢ, ᱫᱚᱥᱟᱨᱟᱜ 6000, ᱛᱮᱥᱟᱨ ᱟᱨ ᱪੌᱛᱷᱟ 2000 ᱠᱟᱛᱮ ᱞᱮ ᱫᱚᱦᱚ ᱟᱠᱟᱫᱟ᱾ ᱟᱨ ᱫᱟᱧ ᱢᱮᱱ ᱠᱮᱭᱟ, ᱰᱟᱦᱟᱨ ᱠᱚ ᱛᱷᱚᱲᱟ ᱫᱤᱥᱟᱹ ᱩᱫᱩᱜ ᱨᱮᱢ ᱞᱟᱹᱭ ᱛᱟᱵᱚᱱ ᱠᱷᱟᱡ ᱛᱷᱚᱲᱟ ᱴᱷᱤᱠ ᱠᱚᱜᱼᱟ᱾ ᱟᱨ ᱮᱱᱛᱮ ᱵᱟᱝᱠᱷᱟᱡ ᱵᱟᱝ ᱧᱟᱢ ᱜᱚᱫᱚᱜ ᱠᱷᱟᱡ ᱪᱤᱠᱟ ᱛᱮᱠᱚ ᱦᱤᱡᱩᱜᱼᱟ? ᱛᱚᱵᱮ ᱰᱟᱦᱟᱨ ᱫᱚ ᱱᱚᱣᱟ ᱫᱩᱢᱠᱟ ᱯᱟᱹᱠᱩᱲ ᱚᱠᱟ ᱫᱚ ᱨᱳᱰ ᱢᱮᱱᱟᱜᱼᱟ, ᱛᱮ ᱚᱱᱟ ᱫᱩᱢᱠᱟ ᱯᱟᱹᱠᱩᱲ ᱨᱳᱰ ᱨᱮᱜᱮ ᱢᱤᱫᱴᱮᱡ ᱠᱷᱟᱨᱚᱱᱤ, ᱠᱷᱟᱨᱚᱱᱤ ᱞᱟᱦᱟᱨᱮ ᱠᱟᱞᱭᱟᱱᱯᱩᱨ ᱟᱹᱛᱩ ᱢᱮᱱᱟᱜᱼᱟ᱾ ᱛᱮ ᱠᱟᱞᱭᱟᱱᱯᱩᱨ ᱠᱷᱚᱱ ᱱᱚᱜᱼᱚ ᱱᱤᱭᱟᱹ ᱰᱟᱦᱟᱨ ᱵᱚᱱ ᱧᱮᱞᱮᱫ ᱠᱟᱱ, ᱱᱚᱣᱟ ᱰᱟᱦᱟᱨ ᱫᱚ ᱠᱟᱞᱭᱟᱱᱯᱩᱨ ᱠᱷᱚᱡ ᱦᱮᱡ ᱠᱟᱱᱟ᱾ ᱮᱥᱮ ᱠᱟᱞᱭᱟᱱᱯᱩᱨ ᱠᱷᱚᱡ ᱟᱹᱪᱩᱨ ᱠᱟᱛᱮ ᱞᱟᱜᱽᱵᱷᱟᱜᱽ 8 ᱠᱤᱞᱳᱢᱤᱴᱟᱨ ᱮᱢ ᱦᱮᱡ ᱞᱮᱱᱠᱷᱟᱱ ᱱᱚᱰᱮ ᱨᱳᱰ ᱥᱟᱭᱤᱰ ᱨᱮᱜᱮ ᱜᱨᱟᱣᱩᱱᱰ ᱢᱮᱱᱟᱜᱼᱟ᱾ ᱦᱟᱱᱮ ᱦᱟᱱᱛᱮ ᱵᱚᱱ ᱧᱮᱞ ᱫᱟᱲᱮᱭᱟᱜ ᱠᱟᱱᱟ, ᱦᱟᱱᱮ ᱦᱟᱱᱟ ᱫᱚ ᱚᱱᱟ ᱜᱨᱟᱣᱩᱱᱰ ᱨᱮ ᱯᱟᱞᱣᱟᱱ ᱞᱟᱹᱲᱦᱟᱹᱭ ᱦᱩᱭᱩᱜᱼᱟ᱾ ᱦᱟᱱᱮ ᱦᱟᱱᱟ ᱜᱨᱟᱣᱩᱱᱰ, ᱚᱱᱟ ᱚᱠᱟ ᱫᱚ ᱢᱟᱛᱠᱚᱢ ᱫᱟᱨᱮ ᱠᱚᱵᱚᱱ ᱧᱮᱞᱮᱫ ᱠᱟᱱᱟ, ᱚᱱᱟ ᱞᱟᱛᱟᱨ ᱨᱮᱜᱮ ᱦᱩᱭᱩᱜᱼᱟ᱾ ᱟᱨ ᱱᱚᱛᱮ ᱠᱷᱚᱱ ᱞᱟᱹᱭ ᱞᱮᱠᱷᱟᱡ ᱠᱟᱹᱴᱷᱤᱠᱩᱸᱰ ᱥᱮᱫ ᱠᱷᱚᱱ ᱛᱷᱚᱲᱟ ᱴᱷᱤᱠ ᱠᱚᱜᱼᱟ ᱫᱟᱫᱟ᱾ ᱠᱟᱴᱷᱤᱠᱩᱸᱰ ᱫᱚ ᱱᱚᱣᱟ ᱱᱟᱛᱮ ᱪᱟᱞᱟᱣ ᱮᱱᱟ, ᱱᱚᱜᱼᱚ ᱱᱤᱭᱟᱹ ᱯᱩᱨᱟᱹ ᱚᱱᱟ ᱯᱚᱥᱪᱤᱢ ᱱᱟᱠᱷᱟ ᱰᱟᱦᱟᱨ ᱪᱟᱞᱟᱣ ᱮᱱᱟ᱾ ᱛᱚ ᱯᱚᱥᱪᱤᱢ ᱱᱟᱠᱷᱟ ᱞᱟᱜᱽᱵᱷᱟᱜᱽ ᱠᱟᱴᱷᱤᱠᱩᱸᱰ ᱪᱟᱸᱫᱽᱱᱤ ᱪᱚᱠ ᱠᱷᱚᱱ ᱚᱱᱟ ᱰᱟᱦᱟᱨ ᱫᱚ ᱦᱮᱡ ᱠᱟᱱᱟ᱾ ᱠᱟᱴᱷᱤᱠᱩᱱᱰ, ᱪᱟᱸᱫᱽᱱᱤ ᱪᱚᱠ ᱴᱷᱮᱱ ᱠᱷᱚᱱ ᱟᱹᱪᱩᱨ ᱞᱮᱱᱠᱷᱟᱱ ᱡᱟᱥᱴ ᱰᱟᱦᱟᱨ ᱥᱟᱭᱤᱰ ᱨᱮᱜᱮ ᱢᱮᱱᱟᱜᱼᱟ ᱚᱱᱟ ᱜᱨᱟᱣᱩᱱᱰ ᱫᱚ᱾ ᱟᱪᱪᱷᱟ, ᱢᱮᱯ ᱠᱚᱨᱮ ᱠᱷᱚᱱ ᱠᱚ ᱡᱟᱦᱟᱱ ᱥᱩᱵᱤᱫᱷᱟ ᱢᱮᱱᱟᱜᱼᱟ ᱟᱯᱮᱭᱟᱜ ᱨᱮ? ᱢᱮᱯ ᱠᱚᱨᱮ ᱨᱮᱱᱟᱜ ᱡᱚᱛᱚ ᱥᱩᱵᱤᱫᱷᱟ ᱢᱮᱱᱟᱜᱼᱟ᱾ ᱡᱮᱭᱥᱮ ᱡᱩᱫᱤ ᱥᱟᱨᱪ ᱞᱮᱠᱷᱟᱡ, ᱢᱤᱫᱴᱮᱱ ᱱᱚᱰᱮ ᱮᱢᱟᱱ ᱡᱮᱱᱟᱨᱮᱞ ᱥᱴᱳᱨ ᱢᱮᱱᱟᱜᱼᱟ, ᱚᱸᱰᱮ ᱠᱷᱚᱱ ᱚᱱᱟᱢ ᱥᱟᱨᱪ ᱞᱮᱠᱷᱟᱡ ᱜᱮ ᱚᱸᱰᱮᱱᱟᱜ ᱡᱟᱥᱴ ᱞᱳᱠᱮᱥᱚᱱ ᱚᱸᱰᱮ ᱜᱮ ᱦᱮᱡ ᱠᱟᱛᱮᱢ ᱧᱮᱞ ᱫᱟᱲᱮᱭᱟᱜᱼᱟ᱾ ᱚᱱᱛᱮ ᱜᱨᱟᱣᱩᱱᱰ ᱥᱮᱫ ᱦᱚᱸ ᱚᱱᱟ, ᱵᱚᱞᱮ ᱦᱚᱲ ᱡᱟᱨᱣᱟ ᱠᱚ ᱥᱮ ᱚᱸᱰᱮ ᱜᱮ ᱯᱟᱞᱣᱟᱱ ᱞᱟᱹᱲᱦᱟᱹᱭ ᱜᱨᱟᱣᱩᱱᱰ ᱦᱮᱱᱟᱜᱼᱟ ᱱᱚᱸᱰᱮ ᱜᱮ᱾ ᱯᱩᱨᱟᱹ ᱵᱷᱤᱲ ᱛᱟᱦᱮᱱᱟ ᱯᱟᱥᱮ ᱩᱱ ᱡᱚᱠᱷᱚᱡ ᱵᱟᱝ? ᱦᱮᱸ, ᱟᱹᱰᱤ ᱵᱷᱤᱲ ᱜᱮ ᱛᱟᱦᱮᱱᱟ᱾ ᱟᱨ ᱱᱚᱣᱟ ᱚᱠᱟ ᱨᱳᱰ ᱵᱚᱱ ᱧᱮᱞᱮᱫ ᱠᱟᱱ, ᱱᱚᱣᱟ ᱫᱚ ᱯᱩᱨᱟᱹ ᱡᱟᱢ ᱛᱟᱦᱮᱱᱟ᱾ ᱞᱟᱜᱽᱵᱷᱟᱜᱽ ᱡᱚᱵ ᱫᱤᱱ 5 ᱡᱩᱞᱟᱭ 10-11 ᱵᱟᱡᱮ ᱠᱷᱚᱡ ᱜᱮ ᱱᱚᱣᱟ ᱨᱳᱰ ᱫᱚ ᱯᱩᱨᱟᱹ ᱵᱷᱤᱲ ᱛᱟᱦᱮᱱᱟ᱾ ᱴᱷᱤᱠ ᱜᱟᱛᱮ ᱠᱚ, ᱚᱱᱠᱟ ᱵᱚᱱ ᱧᱮᱞ ᱫᱟᱲᱮᱭᱟᱜ ᱠᱟᱱᱟ ᱟᱨ ᱱᱚᱝᱠᱟ ᱵᱚᱱ ᱵᱟᱲᱟᱭ ᱠᱮᱫᱟ ᱱᱚᱣᱟ ᱟᱹᱛᱩ ᱨᱮᱱᱟᱜ ᱪᱮᱫ ᱞᱮᱠᱟ ᱠᱟᱱᱟ ᱟᱨ ᱰᱟᱦᱟᱨ ᱠᱚ ᱟᱹᱰᱤ ᱢᱚᱡᱽ ᱮ ᱞᱟᱹᱭᱟᱫ ᱵᱚᱱᱟ᱾ ᱟᱨ ᱡᱟᱹᱨᱩᱲ ᱥᱮᱴᱮᱨ ᱛᱟᱵᱚᱱ ᱯᱮ ᱟᱨ ᱱᱚᱝᱠᱟ ᱟᱹᱰᱤ ᱡᱟᱠ ᱡᱚᱢᱚᱠ ᱦᱩᱭᱩᱜᱼᱟ᱾ ᱟᱨ ᱱᱮᱠᱥᱴ ᱵᱷᱤᱰᱤᱭᱳ ᱨᱮ ᱯᱩᱨᱟᱹ ᱵᱚᱱ ᱵᱟᱲᱟᱭᱟ᱾ ᱮᱱᱛᱮ ᱥᱚᱨᱴ ᱵᱷᱤᱰᱤᱭᱳ ᱱᱚᱸᱰᱮ ᱜᱮ ᱢᱩᱪᱟᱹᱫᱚᱜ ᱠᱟᱱᱟ ᱟᱨ ᱟᱹᱰᱤ ᱞᱚᱝ ᱢᱟ ᱵᱟᱠᱚ ᱟᱲᱟᱜ ᱠᱟᱜ ᱵᱚᱱᱟ᱾ ᱢᱟ ᱟᱪᱪᱷᱟ, ᱱᱚᱸᱰᱮ ᱜᱮ ᱡᱚᱦᱟᱨ᱾